ᱡᱚᱦᱟᱨ ᱜᱮ ᱜᱟᱛᱮ ᱠᱚ, ᱥᱟᱱᱛᱟᱲ ᱯᱷᱩᱴᱵᱚᱞ ᱨᱮᱱᱟᱜ ᱠᱨᱮᱡᱽ ᱫᱚ ᱛᱮᱦᱮᱧ ᱜᱟᱯᱟ ᱫᱚ ᱟᱹᱰᱤ ᱵᱚᱲᱦᱟᱣ ᱟᱠᱟᱱᱟ᱾ ᱟᱵᱚᱨᱤᱱ ᱥᱟᱱᱛᱟᱲ ᱠᱚᱲᱟ ᱠᱚᱫᱚ ᱱᱤᱛᱚᱜ ᱥᱟᱫᱷᱟᱨᱚᱱ ᱢᱚᱭᱫᱟᱱ ᱨᱮᱫᱚ ᱵᱟᱝᱜᱮ, ᱵᱚᱞᱠᱤ ᱱᱮᱥᱱᱟᱞ ᱤᱱᱴᱟᱨᱱᱮᱥᱱᱟᱞ ᱞᱮᱵᱮᱞ ᱨᱮᱠᱚ ᱧᱩᱛᱩᱢ ᱠᱚ ᱠᱟᱢᱟᱣ ᱮᱫᱟ᱾ ᱛᱮᱦᱮᱧᱟᱜ ᱱᱚᱣᱟ ᱵᱷᱤᱰᱤᱭᱳ ᱨᱮᱫᱚ ᱵᱚᱱ ᱵᱟᱰᱟᱭᱟ 2024 ᱨᱤᱱ ᱴᱚᱯ 5 ᱯᱷᱩᱴᱵᱚᱞ ᱠᱷᱮᱞᱣᱟᱲ ᱠᱚᱣᱟᱜ ᱵᱟᱵᱚᱛᱮ, ᱡᱟᱦᱟᱸ ᱫᱚ ᱢᱚᱭᱫᱟᱱ ᱨᱮ ᱫᱷᱩᱢ ᱠᱚ ᱢᱟᱪᱟᱣ ᱮᱫᱟ᱾ ᱵᱷᱤᱰᱤᱭᱳ ᱢᱩᱪᱟᱹᱫ ᱫᱷᱟᱹᱵᱤᱡ ᱡᱚᱨᱩᱨ ᱧᱮᱞ ᱯᱮ, ᱪᱮᱫᱟᱜ ᱥᱮ ᱱᱚᱢᱵᱚᱨ 1 ᱯᱞᱮᱭᱟᱨ ᱫᱚ ᱥᱟᱱᱟᱢ ᱠᱚᱣᱟᱜ ᱦᱚᱸᱥ ᱮ ᱩᱰᱟᱹᱣ ᱮᱫᱟ᱾ ᱱᱚᱢᱵᱚᱨ 5 ᱞᱮᱠᱟᱛᱮ ᱫᱚ ᱢᱮᱱᱟᱭᱟ ᱵᱤᱡᱚᱭ ᱢᱟᱨᱰᱤ᱾ In the Russian second division. A cross comes in meanwhile for Indian Navy, and they open the scoring. Vijay Marandi on the score sheet. Yeah, I think Indian Navy did pretty well to exploit that space behind the defender. ᱵᱤᱡᱚᱭ ᱫᱚ ᱥᱯᱤᱰ ᱢᱮᱥᱤᱱ ᱦᱚᱸᱠᱚ ᱢᱮᱛᱟᱭᱟ᱾ ᱩᱱᱤ ᱫᱚ 2024 ᱨᱮᱱᱟᱜ ISL ᱥᱤᱡᱚᱱ ᱨᱮᱦᱚᱸ ᱩᱱᱤᱭᱟᱜ ᱥᱯᱤᱰ ᱟᱨ ᱰᱨᱤᱵᱞᱤᱝ ᱛᱮ ᱢᱟᱨᱟᱝ ᱢᱟᱨᱟᱝ ᱰᱤᱯᱷᱮᱱᱰᱟᱨ ᱠᱚᱣᱟᱜ ᱪᱚᱢᱠᱟᱣ ᱦᱚᱪᱚ ᱞᱮᱫ ᱠᱚᱣᱟᱭ᱾ ᱩᱱᱤ ᱫᱚ ᱡᱷᱚᱛᱚ ᱢᱮᱪ ᱨᱮ ᱧᱮᱞ ᱞᱟᱹᱜᱤᱫ ᱛᱮ ᱦᱚᱲ ᱠᱚ ᱠᱷᱚᱡᱮ ᱠᱟᱱᱟ᱾ ᱱᱚᱢᱵᱚᱨ 4 ᱨᱮᱫᱚ ᱢᱮᱱᱟᱭᱟ ᱥᱚᱢᱤᱨ ᱢᱩᱨᱢᱩ᱾ Samir Murmu of Services. Congratulations. And Samir Murmu, he was the second highest goal scorer with 10 goals, but overall, he's been simply superb in this tournament, scoring 10 goals and 4 assists for Services. And he gets the Player of the Tournament award. Samir ᱢᱩᱨᱢᱩᱣᱟᱜ ᱞᱚᱠᱠᱷᱚ ᱫᱚ ᱩᱱᱤᱭᱟᱜ ᱡᱷᱟᱹᱞ ᱟᱨ ᱞᱚᱝ ᱥᱚᱴ ᱠᱟᱱᱟ᱾ 2024 ᱨᱮ ᱦᱩᱭᱟᱱ ᱥᱴᱮᱴ ᱞᱮᱵᱮᱞ ᱨᱮᱱᱟᱜ ᱢᱮᱪ ᱠᱚᱫᱚ ᱩᱱᱤ ᱡᱷᱚᱛᱚ ᱥᱟᱱᱟᱢ ᱠᱷᱚᱱᱟᱜ ᱵᱟᱹᱲᱛᱤ ᱜᱳᱞ ᱮ ᱮᱢ ᱠᱮᱫᱟᱭ᱾ ᱩᱱᱤ ᱡᱩᱫᱤ ᱢᱚᱭᱫᱟᱱ ᱨᱮ ᱛᱟᱦᱮᱱᱟᱭ, ᱛᱚᱵᱮ ᱚᱯᱳᱡᱤᱴ ᱴᱤᱢ ᱫᱚ ᱡᱷᱚᱛᱚ ᱜᱮᱠᱚ ᱵᱚᱛᱚᱨᱚᱜᱼᱟ᱾ ᱱᱚᱢᱵᱚᱨ 3 ᱨᱮᱫᱚ ᱢᱮᱱᱟᱭᱟ ᱨᱚᱵᱤ ᱦᱟᱸᱥᱫᱟ᱾ And Robbie Hasda box it in. An invisible force works between him and the goals. ᱥᱟᱱᱛᱟᱲ ᱯᱷᱩᱴᱵᱚᱞ ᱨᱤᱱᱤᱡ ᱥᱴᱟᱨ ᱨᱚᱵᱤ ᱦᱟᱸᱥᱫᱟ, ᱩᱱᱤ ᱫᱚ ᱥᱚᱱᱛᱳᱥ ᱴᱨᱚᱯᱷᱤ ᱨᱮ ᱵᱮᱝᱜᱚᱞ ᱥᱮᱱ ᱠᱷᱚᱱᱟᱜ ᱠᱷᱮᱞ ᱠᱟᱛᱮᱫ ᱟᱹᱰᱤ ᱧᱩᱛᱩᱢᱮ ᱠᱟᱢᱟᱣ ᱞᱮᱫᱼᱟᱭ᱾ ᱩᱱᱤᱭᱟᱜ ᱜᱮᱢ ᱥᱮᱱᱥ ᱫᱚ ᱟᱹᱰᱤ ᱥᱴᱨᱚᱝ ᱜᱮᱛᱟᱭᱟ᱾ ᱱᱚᱢᱵᱚᱨ 2 ᱨᱮᱫᱚ ᱢᱮᱱᱟᱭᱟ ᱞᱮᱡᱮᱱᱰᱟᱨᱤ ᱚᱨᱡᱩᱱ ᱴᱩᱰᱩ᱾ मैं अर्जुन टुडू, दिल्ली डायनामोस फॉरवर्ड से हूँ और आर्मी से बिलोंग करता हूँ और ये मेरा फर्स्ट साल है जो दिल्ली डायनामोस के लिए खेल रहा हूँ और मुझे बहुत तो खुशी आप पहले आर्मी के साथ खेलते थे? जी, जी, आर्मी में हूँ। आर्मी के लिए खेलते थे, आर्मी से हैं। Give him a big hand, everybody, give him a big hand. International experience ᱛᱟᱦᱮᱸ ᱠᱷᱟᱹᱛᱤᱨ ᱩᱱᱤ ᱫᱚ ᱛᱮᱦᱮᱧ ᱦᱚᱸ ᱱᱟᱣᱟ ᱯᱞᱮᱭᱟᱨ ᱠᱚ ᱞᱟᱹᱜᱤᱫ ᱛᱮ ᱢᱤᱫᱴᱟᱝ ᱤᱱᱥᱯᱤᱨᱮᱥᱚᱱ ᱠᱟᱱᱟᱭ᱾ ᱩᱱᱤᱭᱟᱜ ᱥᱚᱴ ᱯᱟᱣᱟᱨ ᱫᱚ ᱟᱹᱰᱤ ᱞᱚᱠᱠᱷᱚ ᱜᱮᱛᱟᱭᱟ᱾ ᱱᱚᱢᱵᱚᱨ 1 ᱨᱮᱫᱚ ᱢᱮᱱᱟᱭᱟ 2024 ᱨᱤᱱᱤᱡ ᱥᱟᱱᱟᱢ ᱠᱷᱚᱱᱟᱜ ᱢᱟᱨᱟᱝ ᱟᱭᱠᱚᱱ ᱥᱟᱹᱫᱷᱩ ᱢᱟᱨᱰᱤ᱾ ᱥᱟᱹᱫᱷᱩ ᱢᱟᱨᱰᱤ ᱫᱚ ᱢᱤᱫ ᱯᱞᱮᱭᱟᱨ ᱫᱚ ᱵᱟᱝ ᱠᱟᱱᱟᱭ, ᱵᱚᱞᱠᱤ ᱢᱤᱫ ᱵᱨᱟᱱᱰ ᱠᱟᱱᱟᱭ᱾ ᱩᱱᱤᱭᱟᱜ ᱠᱷᱮᱞ ᱞᱟᱹᱜᱤᱫ ᱛᱮ ᱢᱚᱭᱫᱟᱱ ᱨᱮ ᱦᱟᱡᱟᱨ ᱦᱟᱡᱟᱨ ᱦᱚᱲ ᱠᱚ ᱡᱚᱦᱟᱨᱮᱜᱼᱟ᱾ ᱜᱟᱛᱮ ᱠᱚ, ᱟᱯᱮ ᱯᱷᱮᱵᱟᱨᱮᱴ ᱯᱷᱩᱴᱵᱚᱞ ᱯᱞᱮᱭᱟᱨ ᱫᱚ ᱚᱠᱚᱭ ᱠᱟᱱᱟᱭ? ᱞᱟᱛᱟᱨ ᱨᱮ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱱᱚᱣᱟ ᱯᱷᱩᱴᱵᱚᱞ ᱟᱯᱰᱮᱴ ᱞᱟᱹᱜᱤᱫ ᱛᱮ ᱡᱩᱫᱤ ᱯᱮ ᱠᱩᱥᱤᱭᱟᱜ ᱠᱟᱱᱟ, ᱱᱮᱠᱥᱴ ᱴᱚᱯᱤᱠ ᱚᱠᱟ ᱵᱤᱥᱚᱭ ᱛᱤᱧ ᱟᱹᱜᱩᱭᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱢᱩᱪᱟᱹᱫ ᱨᱮ ᱤᱧᱟᱹᱜ ᱪᱮᱱᱮᱞ ᱥᱟᱵᱥᱠᱨᱟᱭᱤᱵ ᱛᱚᱨᱟᱭ ᱛᱟᱵᱚᱱ ᱯᱮ᱾ ᱡᱚᱦᱟᱨ ᱜᱮ᱾